ᱥᱟᱹᱜᱩᱱ ᱡᱚᱦᱟᱨ᱾ ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ, ᱤᱧ ᱜᱮ ᱥᱩᱵᱷᱨᱟ ᱢᱩᱨᱢᱩ᱾ ᱟᱥᱚᱜ ᱟᱹᱧ ᱥᱟᱱᱟᱢ ᱠᱚ ᱱᱟᱯᱟᱭ ᱜᱮ ᱢᱮᱱᱟᱜ ᱵᱚᱱᱟ ᱟᱨ ᱱᱟᱯᱟᱭ ᱨᱮᱜᱮ ᱵᱚᱱ ᱛᱟᱦᱮᱸ ᱠᱚᱜ ᱢᱟ᱾ ᱛᱤᱦᱤᱧᱟᱜ ᱠᱷᱚᱵᱚᱨ ᱠᱚᱫᱚ ᱦᱩᱭᱩᱜ ᱠᱟᱱᱟ᱾ ᱟᱹᱫᱤᱵᱟᱹᱥᱤ ᱥᱚᱢᱟᱡᱽ ᱨᱮ ᱦᱟᱦᱟᱲᱟ ᱵᱚᱫᱚᱞᱮ ᱟᱹᱜᱩᱭᱮᱫᱟ ᱥᱮᱸᱜᱮᱞ᱾ ᱯᱚᱥᱪᱤᱢ ᱢᱮᱫᱽᱱᱤᱯᱩᱨ ᱥᱟᱞᱵᱚᱱᱤ ᱨᱮᱱᱟᱜ ᱡᱷᱩᱞᱤ ᱨᱮ ᱜᱟᱹᱰᱤ ᱥᱟᱞᱟᱜ ᱵᱟᱱ ᱫᱟᱜ ᱛᱮ ᱵᱳᱦᱮᱞ ᱪᱟᱞᱟᱜ ᱦᱚᱲ ᱠᱚ ᱚᱣᱟᱨ ᱵᱟᱧᱪᱟᱣ ᱠᱮᱫᱮᱭᱟ ᱫᱟᱨᱣᱟ ᱨᱮᱱ ᱦᱟᱹᱠᱩ ᱥᱟᱥᱟᱵ ᱦᱚᱲ᱾ ᱯᱚᱥᱪᱤᱢ ᱢᱮᱫᱽᱱᱤᱯᱩᱨ ᱡᱮᱞᱟ ᱰᱮᱵᱽᱨᱟ ᱨᱮᱱᱟᱜ ᱵᱟᱞᱤᱵᱟᱸᱫᱷ ᱥᱟᱱᱛᱟᱲ ᱟᱹᱛᱩ ᱫᱟᱜ ᱛᱮ ᱮᱥᱮᱫ ᱟᱠᱟᱱᱟ᱾ ᱢᱟᱹᱡᱷᱤ, ᱡᱚᱜᱽ ᱢᱟᱹᱡᱷᱤ, ᱱᱟᱭᱠᱮ, ᱜᱚᱰᱮᱛ, ᱟᱹᱛᱩ ᱢᱚᱬᱮ ᱦᱚᱲ ᱟᱛᱮ ᱜᱟᱞᱢᱟᱨᱟᱣ ᱦᱚᱦᱚ ᱞᱮᱱᱟ ᱡᱷᱟᱲᱠᱷᱚᱸᱰ ᱯᱚᱱᱚᱛ ᱨᱮᱭᱟᱜ ᱜᱳᱰᱰᱟ ᱡᱮᱞᱟ ᱵᱳᱣᱟᱨᱤᱡᱳᱲ ᱨᱮ᱾ ᱟᱹᱫᱤᱵᱟᱹᱥᱤ ᱥᱮᱸᱜᱮᱞ ᱚᱵᱷᱤᱡᱟᱱ ᱵᱷᱟᱨᱚᱛ ᱫᱤᱥᱚᱢ ᱨᱮᱱᱟᱜ ᱢᱚᱬᱮ ᱜᱚᱴᱟᱝ ᱯᱚᱱᱚᱛ ᱨᱮ ᱞᱮᱛᱟᱲ ᱜᱮ ᱠᱟᱹᱢᱤ ᱦᱚᱨᱟ ᱪᱟᱞᱟᱣ ᱤᱫᱤᱭᱮᱫ ᱠᱟᱱᱟᱭ, ᱢᱮᱱᱮᱫ ᱡᱷᱟᱲᱠᱷᱚᱸᱰ, ᱵᱟᱝᱞᱟ, ᱵᱤᱦᱟᱨ, ᱟᱥᱟᱢ ᱟᱨ ᱩᱲᱤᱥᱥᱟ᱾ ᱟᱹᱫᱤᱵᱟᱹᱥᱤ ᱥᱚᱢᱟᱡᱽ ᱵᱚᱫᱚᱞᱚᱜ ᱞᱟᱹᱜᱤᱫ ᱧᱩ ᱵᱩᱞᱚᱜ, ᱟᱸᱫᱷᱟ ᱯᱟᱹᱛᱭᱟᱹᱣ, ᱰᱟᱹᱱ ᱰᱟᱹᱠᱤᱱ, ᱦᱤᱥᱠᱟᱹ ᱦᱩᱞᱟᱹᱢ, ᱨᱟᱡᱽᱱᱳᱭᱛᱤᱠ ᱦᱤᱥᱠᱟᱹ ᱟᱫᱚ ᱠᱷᱚᱱ ᱦᱩᱭ ᱦᱤᱡᱩᱜ ᱠᱟᱱ ᱢᱟᱨᱮ ᱦᱮᱣᱟ ᱠᱷᱚᱱ ᱵᱚᱫᱚᱞᱚᱜ, ᱢᱟᱹᱡᱷᱤ ᱯᱟᱨᱜᱟᱱᱟ ᱵᱮᱵᱚᱥᱛᱷᱟ, ᱱᱟᱣᱟ ᱟᱨᱚ ᱢᱟᱨᱮ ᱦᱩᱫᱤᱥ ᱵᱟᱹᱜᱤ ᱠᱟᱛᱮ ᱱᱟᱯᱟᱭ ᱛᱮ ᱵᱟᱧᱪᱟᱜ ᱨᱮᱱᱟᱜ ᱦᱚᱨᱮ ᱩᱫᱩᱜ ᱮᱫ ᱠᱟᱱᱟ ᱥᱮᱸᱜᱮᱞ᱾ ᱱᱟᱣᱟ ᱵᱤᱪᱟᱹᱨ ᱫᱷᱟᱨᱟ ᱡᱮᱞᱮᱠᱟ, ᱢᱤᱫ, ᱡᱚᱛᱚ ᱞᱮᱠᱟᱱ ᱥᱟᱢᱟᱡᱤᱠ ᱟᱨ ᱫᱷᱚᱨᱚᱢ ᱠᱚᱨᱚᱢ ᱠᱟᱹᱢᱤ ᱦᱚᱨᱟ ᱨᱮ ᱦᱟᱺᱰᱤ ᱯᱟᱹᱣᱨᱟᱹ ᱵᱚᱫᱚᱞ ᱛᱮ ᱥᱟᱯᱷᱟ ᱫᱟᱜ ᱨᱮᱱᱟᱜ ᱵᱮᱵᱚᱥᱛᱷᱟ ᱥᱮ ᱦᱮᱣᱟ ᱟᱹᱜᱩᱭ ᱞᱟᱹᱠᱛᱤ ᱠᱟᱱᱟ᱾ ᱵᱟᱨ, ᱨᱩᱢᱩᱜ ᱵᱩᱞᱩᱜ, ᱰᱟᱸᱰᱚᱢ, ᱰᱟᱹᱱ ᱮᱢᱟᱱ ᱠᱷᱚᱱ ᱥᱟᱦᱟᱨᱮ ᱛᱟᱦᱮᱱ, ᱠᱟᱹᱣᱰᱤ ᱛᱮ ᱟᱯᱱᱟᱨ ᱫᱟᱢᱟᱱ ᱵᱷᱳᱴ ᱟᱠᱷᱨᱤᱧ ᱟᱨ ᱟᱹᱫᱤᱵᱟᱹᱥᱤ ᱛᱤᱨᱞᱟᱹ ᱦᱚᱯᱚᱱ ᱵᱤᱨᱩᱫᱷ ᱠᱟᱹᱢᱤ ᱦᱚᱨᱟ ᱚᱠᱟᱛᱮ ᱛᱤᱨᱞᱟᱹ ᱠᱚᱣᱟᱜ ᱞᱟᱡᱟᱣ ᱦᱩᱭᱩᱜ ᱠᱟᱱ, ᱱᱚᱝᱠᱟᱱ ᱠᱟᱹᱢᱤ ᱦᱚᱨᱟ ᱠᱷᱚᱱ ᱮᱠᱟᱞ ᱛᱷᱩᱠᱩᱢ ᱨᱮ ᱛᱟᱦᱮᱱ ᱞᱟᱹᱠᱛᱤ ᱠᱟᱱᱟ᱾ ᱵᱟᱹᱭ ᱵᱟᱹᱭᱛᱮ ᱱᱚᱣᱟ ᱢᱚᱬᱮ ᱜᱚᱴᱟᱝ ᱯᱚᱱᱚᱛ ᱨᱮᱱᱟᱜ ᱟᱹᱛᱩ ᱟᱹᱛᱩ ᱨᱮᱱ ᱥᱟᱱᱟᱢ ᱵᱩᱡᱷᱟᱹᱣᱮᱫ ᱠᱟᱱᱟ, ᱫᱟᱨᱟᱭ ᱠᱟᱱ ᱫᱤᱱ ᱟᱹᱰᱤ ᱢᱟᱨᱟᱝ ᱵᱚᱫᱚᱞ ᱛᱮᱫ ᱧᱮᱞᱚᱜᱚᱜᱼᱟ᱾ ᱪᱟᱞᱟᱣᱮᱱ 13 ᱥᱮᱯᱴᱮᱢᱵᱚᱨ 2021 ᱦᱤᱞᱳᱜ ᱡᱷᱟᱲᱠᱷᱚᱸᱰ ᱯᱚᱱᱚᱛ ᱨᱮᱱᱟᱜ ᱥᱚᱨᱟᱭᱠᱮᱞᱟ ᱡᱮᱞᱟ ᱱᱤᱢᱰᱤ ᱛᱷᱟᱱᱟ ᱨᱮᱱᱟᱜ ᱯᱟᱨᱠᱤᱰᱤ ᱟᱹᱛᱩ ᱨᱮ ᱟᱹᱛᱩ ᱢᱟᱹᱡᱷᱤ ᱵᱟᱵᱟ ᱟᱨ ᱟᱹᱛᱩ ᱨᱮᱱ ᱢᱤᱫ ᱫᱩᱯᱲᱩᱵ ᱦᱩᱭ ᱮᱱᱟ᱾ 24 ᱥᱮᱯᱴᱮᱢᱵᱚᱨ 2021 ᱦᱤᱞᱳᱜ ᱟᱹᱛᱩ ᱦᱚᱲ ᱥᱨᱤᱢᱚᱛᱤ ᱦᱟᱸᱥᱫᱟ ᱟᱨ ᱟᱡ ᱜᱤᱫᱟᱹᱨ ᱵᱷᱚᱴᱮᱞ ᱦᱟᱸᱥᱫᱟ ᱥᱚᱸᱜᱮ ᱠᱟᱛᱮ ᱡᱟᱢᱥᱮᱫᱽᱯᱩᱨ ᱨᱮᱱᱟᱜ 2 ᱴᱟᱲᱟᱝ ᱞᱮᱠᱟ ᱠᱤᱱ ᱦᱮᱡ ᱞᱮᱱᱟ, ᱪᱮᱫᱟᱜ ᱥᱮ ᱟᱹᱛᱩ ᱦᱚᱲ ᱥᱨᱤᱢᱚᱛᱤ ᱦᱟᱸᱥᱫᱟ ᱰᱟᱹᱱ ᱢᱮᱱᱛᱮ ᱠᱚ ᱫᱳᱥ ᱞᱮᱫᱮ ᱠᱷᱟᱹᱛᱤᱨ ᱞᱟᱹᱞᱤᱥ ᱠᱮᱫᱼᱟᱭ᱾ ᱪᱟᱞᱟᱣᱮᱱ 13 ᱥᱮᱯᱴᱮᱢᱵᱚᱨ 2021 ᱦᱤᱞᱳᱜ ᱫᱮᱱᱮ ᱵᱟᱱᱟᱨ ᱫᱩᱯᱲᱩᱵ ᱧᱟᱯᱟᱢ ᱠᱟᱛᱮᱫ ᱠᱚ ᱵᱩᱡᱷᱟᱹᱣ ᱮᱫ ᱠᱚᱣᱟ ᱡᱮ ᱰᱟᱹᱱ ᱢᱮᱱᱛᱮ ᱪᱮᱞᱮ ᱦᱚᱸ ᱵᱟᱹᱱᱩᱜ ᱠᱚᱣᱟ ᱟᱨ ᱦᱟᱺᱰᱤ ᱯᱟᱹᱣᱨᱟᱹ ᱧᱩ ᱠᱷᱚᱱ ᱥᱟᱦᱟᱨᱮ ᱛᱟᱦᱮᱱ ᱞᱟᱹᱜᱤᱫ᱾ ᱵᱟᱱᱟᱨ ᱯᱟᱦᱴᱟ ᱨᱮᱱ ᱟᱠᱚᱣᱟᱜ ᱵᱷᱩᱞ ᱠᱚ ᱵᱩᱡᱷᱟᱹᱣ ᱠᱮᱫᱟ ᱟᱨ ᱥᱚᱞᱦᱮᱭᱮᱱᱟ᱾ ᱯᱟᱨᱠᱤᱰᱤ ᱟᱛᱩ ᱠᱷᱚᱱ 38 ᱟᱹᱫᱤᱵᱟᱹᱥᱤ ᱠᱚᱫᱢᱟ ᱛᱮ ᱥᱨᱤᱢᱚᱛᱤ ᱦᱟᱸᱥᱫᱟ ᱟᱨ ᱦᱚᱯᱚᱱ ᱛᱮᱫ ᱵᱷᱚᱴᱮᱞ ᱦᱟᱸᱥᱫᱟ ᱥᱚᱸᱜᱮᱛᱮ ᱟᱛᱩ ᱢᱟᱹᱡᱷᱤ ᱵᱟᱵᱟ ᱯᱚᱫᱚ ᱦᱟᱸᱥᱫᱟ, ᱱᱟᱭᱠᱮ ᱵᱟᱵᱟ ᱵᱩᱫᱩ ᱦᱟᱸᱥᱫᱟ, ᱥᱮᱸᱜᱮᱞ ᱚᱵᱷᱤᱡᱟᱱ ᱨᱮᱱ ᱱᱮᱛᱟ ᱠᱟᱞᱤᱯᱚᱫᱚ ᱴᱩᱰᱩ, ᱫᱮᱵᱮᱱᱫᱨᱚ ᱵᱮᱥᱨᱟ, ᱫᱮᱵᱽᱱᱟᱛᱷ ᱦᱮᱢᱵᱽᱨᱚᱢ ᱟᱨ ᱨᱟᱢᱮᱥᱣᱚᱨ ᱦᱟᱸᱥᱫᱟ ᱟᱨᱦᱚᱸ ᱟᱭᱢᱟ ᱦᱚᱲ ᱠᱚ ᱛᱟᱦᱮᱸ ᱠᱟᱱᱟ᱾ ᱡᱚᱛᱚ ᱠᱚ ᱥᱟᱢᱟᱝ ᱨᱮ ᱚᱞ ᱵᱮᱞ ᱠᱟᱛᱮᱫ ᱥᱟᱹᱠᱷᱤ ᱥᱚᱵᱷᱟ ᱟᱫᱟ ᱠᱚ ᱡᱮ ᱱᱚᱝᱠᱟᱱ ᱵᱷᱩᱞ ᱟᱨ ᱛᱤᱥ ᱦᱚᱸ ᱵᱟᱝ ᱦᱩᱭᱩᱜᱼᱟ ᱢᱮᱱᱛᱮ᱾ ᱰᱟᱸᱰᱚᱢ ᱞᱮᱫ ᱠᱤᱱ 51,557 ᱠᱟᱹᱣᱰᱤ ᱠᱚ ᱨᱩᱣᱟᱹᱲᱟᱫ ᱠᱤᱱᱟ ᱢᱮᱱᱛᱮ ᱵᱟᱲᱟᱭ ᱟᱠᱟᱱᱟ᱾ ᱵᱩᱞᱩᱜᱼᱟ ᱡᱟᱭᱜᱟ ᱡᱟᱭᱜᱟ ᱨᱮ, ᱤᱱᱟᱹᱠᱷᱟᱱ ᱩᱱᱠᱩ ᱜᱮ ᱟᱹᱛᱩ ᱨᱮᱱ ᱤᱧᱡᱤᱱ ᱠᱟᱱᱟ ᱠᱚ᱾ ᱟᱨ ᱵᱟᱹᱠᱤ ᱟᱯᱮ ᱰᱟᱵᱟ, ᱟᱫᱚ ᱤᱧᱡᱤᱱ ᱜᱮ ᱵᱷᱩᱞ ᱠᱚᱜ ᱠᱷᱟᱱ ᱰᱟᱵᱟ ᱠᱚ ᱪᱮᱠᱟᱭᱟ? ᱰᱟᱢᱟᱰᱩᱞ ᱜᱮ ᱛᱟᱦᱮᱱᱟ᱾ ᱟᱫᱚ ᱤᱧᱟᱹᱜ ᱢᱮᱱ, ᱟᱹᱛᱩ ᱨᱮᱜᱮ ᱱᱮᱛᱟᱨ ᱚᱞᱚᱜ ᱯᱟᱲᱦᱟᱜ ᱦᱚᱲ ᱦᱚᱸ ᱢᱮᱱᱟᱜ ᱯᱮᱭᱟ, ᱟᱯᱮ ᱛᱟᱞᱟ ᱠᱷᱚᱡ ᱜᱮ ᱡᱟᱦᱟᱸᱭ ᱛᱷᱚᱲᱟ ᱵᱩᱡᱷᱟᱹᱣ ᱦᱚᱲ ᱠᱚᱯᱮ ᱥᱟᱢᱟᱝ ᱞᱮᱠᱚ ᱠᱷᱟᱱ, ᱱᱤᱛ ᱫᱚ ᱥᱚᱨᱠᱟᱨ ᱥᱮᱫ ᱠᱷᱚᱡ ᱟᱹᱰᱤ ᱞᱮᱠᱟᱱᱟᱜ ᱡᱳᱡᱽᱱᱟ ᱠᱚ, ᱵᱤᱪᱟᱹᱨ ᱠᱚ ᱦᱤᱡᱩᱜ ᱠᱟᱱᱟ ᱛᱚ, ᱵᱟᱵᱚ ᱵᱟᱲᱟᱭ ᱠᱟᱜ ᱠᱟᱱᱟ᱾ ᱟᱨ ᱟᱯᱱᱟ ᱟᱯᱱᱟ ᱟᱹᱛᱩ ᱨᱮᱜᱮ ᱨᱮᱸᱜᱮᱲ ᱡᱷᱮᱸᱜᱮᱲ ᱨᱮᱵᱚ ᱛᱟᱦᱮᱱ ᱠᱟᱱᱟ, ᱛᱟᱭᱚᱢ ᱪᱟᱵᱟᱭᱮᱱᱟ᱾ ᱟᱫᱚ ᱡᱮᱛᱮ ᱟᱹᱛᱩ ᱨᱮᱜᱮ ᱱᱤᱛ ᱦᱚᱲ ᱠᱚ ᱱᱚᱣᱟ ᱠᱚ ᱵᱤᱪᱟᱹᱨᱮᱜᱼᱟ, ᱥᱟᱞᱠᱷᱟᱱ ᱢᱩᱨᱢᱩ ᱴᱷᱤᱠ᱾ ᱤᱝᱨᱮᱡᱤ ᱢᱟᱹᱦᱤᱛ 15 ᱥᱮᱯᱴᱮᱢᱵᱚᱨ 2021 ᱦᱤᱞᱳᱜ ᱥᱮᱛᱟᱜ ᱵᱮᱲᱟ ᱨᱮᱜᱮ ᱜᱷᱚᱴᱟᱣ ᱮᱱᱟ ᱢᱤᱫ ᱵᱚᱛᱚᱨᱟᱱ ᱜᱷᱚᱴᱚᱱᱟ᱾ ᱵᱟᱱ ᱫᱟᱜ ᱛᱮ ᱵᱚᱦᱮᱞ ᱪᱟᱞᱟᱣ ᱮᱱᱟᱭ ᱜᱟᱹᱰᱤ ᱥᱟᱶᱛᱮ ᱜᱟᱹᱰᱤ ᱞᱟᱜᱟ ᱤᱫᱤ ᱢᱤᱫ ᱦᱚᱲ ᱡᱩᱞᱤ ᱨᱮᱱᱟᱜ ᱵᱟᱱ ᱫᱟᱜ ᱛᱮ᱾ ᱯᱚᱥᱪᱤᱢ ᱢᱮᱫᱤᱱᱤᱯᱩᱨ ᱡᱮᱞᱟ ᱥᱟᱞᱵᱚᱱᱤ ᱪᱚᱠᱛᱟᱨᱤᱱᱤ ᱥᱮᱱ ᱠᱷᱚᱱ ᱪᱟᱞᱟᱣ ᱴᱮᱠᱥᱟᱞ ᱰᱟᱦᱟᱨ ᱨᱮ ᱧᱟᱢᱚᱜᱼᱟ ᱡᱩᱞᱤ᱾ ᱴᱮᱠᱥᱟᱞ BRB ᱨᱤᱱᱤᱡ ᱟᱫᱷᱤᱠᱟᱨᱤᱠ ᱢᱤᱥᱴᱟᱨ ᱵᱷᱟᱱᱩ ᱯᱨᱚᱛᱟᱯ ᱥᱟᱞᱵᱚᱱᱤ ᱵᱟᱡᱟᱨ ᱠᱷᱚᱱᱟᱜ ᱞᱟᱹᱠᱛᱤᱭᱟᱱ ᱫᱩᱨᱤᱵᱽ ᱠᱚ ᱠᱤᱨᱤᱧ ᱠᱟᱛᱮ ᱨᱩᱣᱟᱹᱲ ᱠᱟᱱ ᱛᱟᱦᱮᱱᱟᱭ ᱴᱮᱠᱥᱟᱞ ᱨᱮᱱᱟᱜ ᱵᱟᱥᱟ ᱚᱲᱟᱜ ᱛᱮ᱾ ᱩᱱ ᱫᱚ ᱡᱩᱞᱤ ᱠᱟᱞᱵᱷᱟᱨᱴ ᱪᱟᱛᱟᱞ ᱪᱮᱛᱟᱱ ᱛᱮ ᱵᱚᱛᱚᱨ ᱜᱮ ᱟᱹᱰᱤ ᱯᱚᱦᱚᱲ ᱯᱚᱦᱚᱲ ᱵᱟᱱ ᱫᱟᱜ ᱵᱚᱦᱮᱞ ᱯᱟᱨᱚᱢᱚᱜ ᱠᱟᱱ ᱛᱟᱦᱮᱸ ᱫᱚ᱾ ᱡᱩᱞᱤ ᱥᱩᱨ ᱨᱮ ᱫᱟᱨᱣᱟ ᱨᱮᱱ ᱵᱟᱱ ᱫᱟᱜ ᱧᱮᱧᱮᱞ ᱦᱚᱲ ᱠᱚ ᱛᱤᱸᱜᱩ ᱞᱮᱱᱟ᱾ ᱩᱱᱠᱩᱣᱟᱜ ᱢᱟᱱᱟ ᱠᱟᱛᱷᱟ ᱵᱟᱝ ᱟᱸᱡᱚᱢ ᱠᱟᱛᱮ ᱜᱮ ᱯᱩᱱ ᱪᱟᱠᱟ ᱜᱟᱹᱰᱤ ᱛᱮ ᱡᱩᱞᱤ ᱯᱟᱨᱚᱢᱚᱜ ᱚᱠᱛᱚ ᱜᱟᱹᱰᱤ ᱥᱟᱞᱟᱜ ᱜᱮ ᱵᱟᱱ ᱫᱟᱜ ᱛᱮ ᱵᱚᱦᱮᱞ ᱤᱫᱤ ᱠᱮᱫᱮᱭᱟ ᱨᱮᱞ ᱯᱚᱦᱚᱞ ᱞᱟᱛᱟᱨ ᱛᱮ᱾ ᱡᱟᱦᱟᱸ ᱞᱮᱠᱟᱛᱮ ᱜᱟᱹᱰᱤ ᱨᱮᱱᱟᱜ ᱫᱩᱣᱟᱹᱨ ᱡᱷᱤᱡ ᱠᱟᱛᱮ ᱨᱮᱞ ᱯᱚᱦᱚᱞ ᱯᱟᱨᱚᱢ ᱠᱟᱛᱮ ᱞᱟᱛᱟᱨ ᱥᱮᱱ ᱨᱮᱠᱚ ᱛᱟᱦᱮᱸ ᱞᱮᱱ ᱦᱟᱹᱠᱩ ᱥᱟᱥᱟᱵ ᱦᱚᱲ ᱡᱤᱣᱤᱫ ᱦᱟᱞᱚᱛ ᱨᱮ ᱵᱟᱱ ᱫᱟᱜ ᱠᱷᱚᱱ ᱠᱚ ᱚᱣᱟᱨ ᱨᱟᱠᱟᱵ ᱠᱮᱫᱮᱭᱟ᱾ ᱫᱟᱨᱣᱟ ᱨᱮᱱ ᱦᱚᱲ ᱜᱟᱹᱰᱤ ᱫᱚ ᱢᱚᱴᱟ ᱵᱟᱨᱟᱦᱤ ᱵᱟᱵᱮᱨ ᱛᱮ ᱛᱚᱞ ᱠᱟᱛᱮ ᱜᱷᱩᱴᱩ ᱛᱮ ᱜᱚᱦᱚᱲ ᱨᱟᱠᱟᱵ ᱨᱮᱱᱟᱜ ᱠᱚ ᱠᱩᱨᱩᱢᱩᱴᱩ ᱠᱮᱫᱟ᱾ ᱞᱟᱹᱭ ᱛᱚᱨᱟ ᱞᱮᱠ ᱠᱟᱱᱟ, 14 ᱥᱮᱯᱴᱮᱢᱵᱚᱨ 2021 ᱦᱤᱞᱳᱜ ᱨᱮᱱᱟᱜ ᱟᱹᱭᱩᱵ ᱛᱚᱨᱟ ᱠᱷᱚᱱᱟᱜ ᱢᱤᱫ ᱧᱤᱫᱟᱹ ᱯᱚᱱᱚᱛ ᱪᱮᱛᱟᱱ ᱨᱮ ᱩᱱᱦᱟᱹᱣ ᱟᱠᱟᱱ ᱱᱤᱢᱱᱚ ᱪᱟᱯ ᱨᱮᱱᱟᱜ ᱫᱟᱜ ᱡᱟᱹᱲᱤ ᱛᱮᱜᱮ ᱵᱟᱱ ᱛᱮ ᱞᱟᱞᱮ ᱪᱟᱯᱮ ᱮᱱᱟ ᱡᱩᱞᱤ ᱫᱚ᱾ ᱱᱤᱛᱚᱜ ᱫᱚᱵᱚᱱ ᱧᱮᱞ ᱞᱮᱜᱮ ᱵᱟᱱ ᱫᱟᱜ ᱛᱮ ᱡᱩᱞᱤ ᱚᱠᱟ ᱞᱮᱠᱟ ᱧᱮᱞᱚᱜ ᱠᱟᱱᱟ᱾ ᱫᱟᱨᱣᱟ ᱨᱮᱱ ᱦᱚᱲ ᱡᱩᱞᱤ ᱨᱮ ᱵᱟᱱ ᱫᱟᱜ ᱛᱮ ᱵᱚᱦᱮᱞ ᱟᱠᱟᱱ ᱜᱟᱹᱰᱤ ᱨᱟᱠᱟᱵ ᱞᱟᱹᱜᱤᱫ ᱪᱮᱫ ᱞᱮᱠᱟ ᱠᱩᱨᱩᱢᱩᱴᱩ ᱠᱚ ᱪᱷᱩᱴᱟᱹᱣ ᱟᱠᱟᱱᱟ᱾ তা উল্টা, উল্টা, উল্টা নিয়ে যাবে। ᱡᱟᱣ ᱥᱮᱨᱢᱟ ᱞᱮᱠᱟᱜᱮ ᱱᱮᱥ ᱦᱚᱸ ᱯᱚᱥᱪᱤᱢ ᱢᱮᱫᱽᱱᱤᱯᱩᱨ ᱡᱮᱞᱟ ᱰᱮᱵᱽᱲᱟ ᱨᱮᱱᱟᱜ ᱥᱟᱱᱛᱟᱲ ᱟᱹᱛᱩ ᱥᱮᱨᱢᱟ ᱡᱟᱹᱯᱩᱫ ᱫᱟᱜ ᱛᱮ ᱮᱥᱮᱫ ᱟᱠᱟᱱᱟ᱾ 14 ᱥᱮᱯᱴᱮᱢᱵᱚᱨ 2021 ᱢᱟᱹᱦᱤᱛ ᱨᱮᱱᱟᱜ ᱫᱚᱢᱮ ᱫᱟᱜ ᱡᱟᱹᱲᱤ ᱠᱷᱟᱹᱛᱤᱨ ᱯᱚᱥᱪᱤᱢ ᱢᱮᱫᱽᱱᱤᱯᱩᱨ ᱡᱮᱞᱟ ᱰᱮᱵᱽᱲᱟ ᱛᱷᱟᱱᱟ ᱨᱮᱱᱟᱜ ᱥᱟᱱᱛᱟᱲ ᱟᱹᱛᱩ ᱵᱟᱞᱤᱵᱟᱸᱫᱷ ᱥᱮᱨᱢᱟ ᱫᱟᱜ ᱡᱟᱹᱲᱤ ᱛᱮ ᱮᱥᱮᱫ ᱟᱠᱟᱱᱟ᱾ ᱱᱚᱣᱟ ᱟᱹᱛᱩ ᱫᱚ ᱢᱤᱫ ᱯᱟᱦᱴᱟ ᱜᱮᱭᱟ ᱟᱨ ᱛᱷᱟᱯᱚᱞ ᱦᱚᱸ ᱛᱷᱟᱯᱚᱞ ᱜᱮᱭᱟ᱾ ᱚᱱᱟ ᱥᱟᱱᱛᱟᱲ ᱟᱹᱛᱩ ᱨᱮᱱᱟᱜ ᱡᱚᱛᱚ ᱞᱮᱠᱟᱱ ᱚᱲᱟᱜ ᱜᱮ ᱦᱟᱥᱟ ᱚᱲᱟᱜ ᱠᱟᱱᱟ᱾ ᱚᱱᱟ ᱠᱷᱟᱹᱛᱤᱨ ᱡᱚᱛᱚ ᱚᱲᱟᱜ ᱨᱮᱱᱟᱜ ᱜᱮ ᱟᱹᱰᱤ ᱟᱸᱴ ᱵᱟᱹᱲᱤᱡ ᱟᱠᱟᱱᱟ᱾ ᱵᱟᱲᱟᱭ ᱟᱠᱟᱱᱟ, ᱯᱮᱭᱟ ᱚᱲᱟᱜ ᱨᱮᱱᱟᱜ ᱵᱷᱤᱛ ᱵᱷᱤᱸᱫᱟᱹᱲ ᱟᱠᱟᱱᱟ᱾ ᱟᱹᱛᱩ ᱠᱷᱚᱱ ᱫᱟᱜ ᱚᱰᱚᱝ ᱨᱮᱱᱟᱜ ᱵᱮᱵᱚᱥᱛᱟ ᱵᱟᱹᱱᱩᱜ ᱠᱷᱟᱹᱛᱤᱨ ᱱᱚᱝᱠᱟ ᱦᱟᱞᱚᱛ ᱫᱚ ᱡᱟᱣ ᱥᱮᱨᱢᱟ ᱜᱮ ᱧᱮᱞ ᱟᱠᱟᱱᱟ᱾ ᱱᱟᱹᱭ ᱫᱟᱜ ᱟᱨ ᱢᱟᱴᱷ ᱨᱮᱱᱟᱜ ᱫᱟᱜ ᱚᱲᱟᱜ ᱨᱟᱪᱟ ᱯᱤᱸᱰᱟᱹ ᱦᱟᱹᱵᱤᱡ ᱨᱟᱠᱟᱵᱚᱜ ᱠᱟᱱᱟ᱾ ᱴᱤᱭᱩᱵᱽᱣᱮᱞ ᱥᱮ ᱰᱷᱮᱠᱚᱡ ᱠᱚᱞ ᱡᱚᱛᱚ ᱰᱩᱵᱩᱡ ᱟᱠᱟᱱᱟ᱾ ᱚᱱᱟᱛᱮ ᱧᱩᱭ ᱫᱟᱜ ᱨᱮᱱᱟᱜ ᱟᱹᱰᱤ ᱟᱱᱟᱴ ᱦᱩᱭ ᱟᱠᱟᱱᱟ᱾ ᱟᱹᱛᱩ ᱨᱮ ᱥᱟᱵᱢᱟᱨᱥᱮᱞ ᱟᱨ ᱴᱮᱯ ᱠᱚᱞ ᱦᱚᱸ ᱵᱟᱹᱱᱩᱜ ᱟᱠᱟᱫᱟ᱾ ᱫᱟᱜ ᱞᱮᱠᱷᱟᱱ ᱜᱮ ᱚᱲᱟᱜ ᱛᱮ ᱫᱟᱜ ᱵᱚᱞᱚᱱ ᱠᱟᱱᱟ᱾ ᱚᱲᱟᱜ ᱛᱮ ᱨᱚᱴᱮ, ᱵᱤᱧ, ᱠᱤᱫᱤᱧ ᱠᱚ ᱵᱚᱞᱚᱱ ᱠᱟᱱᱟ᱾ ᱥᱤᱠᱲᱤᱡ ᱦᱚᱸᱠᱚ ᱥᱟᱸᱜᱮ ᱟᱠᱟᱱᱟ᱾ ᱟᱹᱛᱩ ᱦᱚᱲ ᱟᱹᱰᱤ ᱦᱟᱞᱟᱛ ᱨᱮ ᱢᱮᱱᱟᱜ ᱟᱠᱟᱫ ᱠᱚᱣᱟ᱾ ᱚᱱᱟ ᱟᱹᱛᱩ ᱨᱮᱱ ᱠᱟᱨᱛᱤᱠ ᱴᱩᱰᱩ ᱵᱟᱲᱟᱭ ᱦᱚᱪᱚ ᱠᱟᱫᱟᱭ, ᱫᱤᱱ ᱫᱚ ᱪᱟᱞᱟᱜᱼᱟ, ᱫᱤᱱ ᱫᱚ ᱨᱩᱣᱟᱹᱲᱟ, ᱢᱮᱱᱠᱷᱟᱱ ᱯᱨᱚᱥᱟᱥᱚᱱ ᱧᱮᱞ ᱧᱟᱢ ᱠᱟᱛᱮ ᱦᱚᱸ ᱵᱟᱭ ᱧᱮᱞ ᱧᱟᱢᱟ, ᱵᱟᱠᱚ ᱢᱮᱫ ᱞᱩᱛᱩᱨᱟᱜᱼᱟ᱾ ᱩᱱᱤ ᱞᱟᱹᱭ ᱟᱠᱟᱫᱟᱭ, ᱚᱱᱟ ᱡᱟᱭᱜᱟ ᱵᱷᱚᱨᱟᱴ ᱟᱨ ᱫᱟᱜ ᱚᱰᱚᱝ ᱨᱮᱱᱟᱜ ᱵᱮᱵᱚᱥᱛᱟ ᱥᱟᱶᱛᱮ ᱧᱩᱭ ᱫᱟᱜ ᱨᱮᱱᱟᱜ ᱟᱱᱟᱴ ᱥᱟᱦᱟᱭ ᱨᱮ ᱟᱹᱰᱤ ᱞᱚᱜᱚᱱ ᱡᱟᱛᱮ ᱦᱩᱭᱩᱜ ᱢᱟ, ᱚᱱᱟ ᱞᱟᱹᱜᱤᱫ ᱯᱨᱚᱥᱟᱥᱚᱱ ᱠᱚᱣᱟᱜ ᱱᱚᱡᱚᱨᱤᱧ ᱠᱷᱚᱡᱚᱜ ᱠᱟᱱᱟ᱾ ᱯᱚᱥᱪᱤᱢ ᱢᱮᱫᱽᱱᱤᱯᱩᱨ ᱨᱮᱱᱟᱜ ᱰᱮᱵᱽᱲᱟ ᱵᱟᱞᱤᱵᱟᱸᱫᱷ ᱠᱷᱚᱱ ᱥᱟᱹᱜᱩᱱ ᱠᱷᱚᱵᱚᱨᱤᱭᱟᱹ ᱱᱤᱨᱢᱚᱞ ᱢᱟᱱᱰᱤ᱾ ᱡᱷᱟᱲᱠᱷᱚᱸᱰ ᱯᱚᱱᱚᱛ ᱨᱮᱱᱟᱜ ᱜᱳᱰᱰᱟ ᱡᱮᱞᱟ ᱵᱳᱣᱟᱨᱤᱡᱳᱞ ᱵᱞᱚᱠ ᱨᱮ ᱮᱞᱟᱠᱟ ᱨᱮᱱ ᱢᱟᱹᱡᱷᱤ, ᱡᱚᱜᱽ ᱢᱟᱹᱡᱷᱤ, ᱜᱚᱰᱮᱛ, ᱱᱟᱭᱠᱮ, ᱢᱮᱱᱮᱛ ᱟᱛᱳ ᱨᱮᱱ ᱞᱮᱠᱷᱟ ᱦᱚᱲ ᱠᱚ ᱟᱛᱮ ᱢᱤᱫ ᱫᱩᱯᱲᱩᱵ ᱦᱩᱭ ᱮᱱᱟ᱾ ᱚᱱᱟ ᱫᱩᱯᱲᱩᱵ ᱨᱮ ᱟᱛᱳ ᱨᱮᱱᱟᱜ ᱡᱤᱢᱟᱹᱵᱷᱟᱨ, ᱚᱠᱟ ᱫᱚ ᱯᱨᱚᱥᱟᱥᱚᱱᱤᱠ ᱞᱮᱠᱟᱛᱮ ᱠᱟᱹᱢᱤ ᱨᱮᱱᱟᱜ ᱫᱟᱭᱵᱷᱟᱨ ᱢᱮᱱᱟᱜᱼᱟ, ᱚᱱᱟ ᱠᱚ ᱱᱟᱯᱟᱭ ᱚᱠᱚᱡ ᱛᱮ ᱧᱮᱞ ᱵᱩᱡᱽ ᱠᱟᱛᱮ ᱚᱞ ᱫᱚᱦᱚᱭ ᱨᱮᱱᱟᱜ ᱟᱹᱰᱤ ᱞᱟᱹᱠᱛᱤ ᱢᱮᱱᱟᱜᱼᱟ᱾ ᱟᱛᱳ ᱫᱩᱯᱲᱩᱵ ᱚᱠᱟ ᱫᱚ ᱜᱟᱞᱢᱟᱨᱟᱣ ᱜᱚᱴᱟᱭᱮᱱᱟ, ᱨᱮᱡᱤᱥᱴᱟᱨ ᱨᱮ ᱚᱞ ᱫᱚᱦᱚ, ᱡᱟᱱᱟᱢ ᱟᱨ ᱜᱚᱡ ᱜᱩᱨᱩ ᱨᱮᱱᱟᱜ ᱦᱚᱸ ᱚᱞ ᱫᱚᱦᱚᱭ ᱨᱮᱱᱟᱜ ᱟᱹᱰᱤ ᱜᱮ ᱞᱟᱹᱠᱛᱤᱭᱟᱜ ᱢᱮᱱᱛᱮ ᱜᱟᱹᱦᱤᱨ ᱟᱨ ᱵᱮᱥ ᱚᱠᱚᱡ ᱛᱮᱠᱚ ᱜᱟᱯᱟᱞᱢᱟᱨᱟᱣ ᱠᱮᱫᱟ᱾ ᱱᱚᱣᱟ ᱫᱷᱟᱨᱟᱛᱮ ᱟᱛᱳ ᱢᱟᱹᱡᱷᱤ ᱵᱟᱵᱟ ᱴᱷᱮᱱ ᱛᱟᱦᱮᱸ ᱞᱮᱱᱠᱷᱟᱱ ᱟᱛᱳ ᱨᱮᱱ ᱢᱟᱹᱡᱷᱤ ᱦᱚᱯᱚᱱ ᱠᱚ ᱧᱤᱨ ᱵᱟᱲᱟᱭ ᱨᱮᱱᱟᱜ ᱞᱟᱹᱠᱛᱤ ᱜᱮ ᱵᱟᱝ ᱛᱟᱦᱮᱱᱟ, ᱵᱚᱨᱚᱝ ᱟᱛᱳ ᱦᱚᱲ ᱠᱚᱣᱟᱜ ᱵᱷᱟᱹᱞᱟᱹᱭ ᱜᱮ ᱦᱩᱭᱩᱜᱼᱟ᱾ ᱮᱠᱷᱮᱱ ᱤᱱᱟᱹ ᱥᱩᱢᱩᱝ ᱫᱚ ᱵᱟᱝᱟ, ᱥᱩᱵᱤᱫᱷᱟ ᱚᱥᱩᱵᱤᱫᱷᱟ ᱡᱚᱛᱚ ᱚᱠᱛᱚ ᱨᱮ ᱛᱷᱟᱱᱟ ᱯᱚᱧᱪᱟᱭᱮᱛ ᱥᱚᱸᱜᱮ ᱡᱚᱯᱲᱟᱣ ᱛᱟᱦᱮᱸ ᱨᱮᱱᱟᱜ ᱞᱟᱹᱠᱛᱤ ᱦᱚᱸ ᱟᱹᱰᱤ ᱡᱟᱹᱨᱩᱲᱟ᱾ ᱪᱮᱫᱟᱜ ᱥᱮ ᱥᱚᱨᱠᱟᱨ ᱯᱟᱦᱴᱟ ᱠᱷᱚᱱ ᱚᱠᱟ ᱜᱚᱲᱚ ᱥᱚᱯᱚᱦᱚᱫ ᱧᱟᱢᱚᱜ ᱠᱟᱱ, ᱚᱱᱟ ᱨᱮᱱᱟᱜ ᱛᱚᱞᱟᱥ ᱦᱟᱛᱟᱣ ᱟᱨ ᱟᱛᱳ ᱨᱮᱱ ᱨᱟᱹᱥᱤᱭᱟᱹ ᱠᱚ ᱟᱞᱚ ᱠᱚ ᱮᱲᱮ ᱦᱚᱪᱚ᱾ ᱫᱟᱨᱟᱭ ᱠᱟᱱ ᱫᱤᱱ ᱨᱮ ᱟᱨᱦᱚᱸ ᱱᱚᱝᱠᱟᱱ ᱫᱩᱯᱲᱩᱵ ᱦᱩᱭᱩᱜᱼᱟ ᱢᱮᱱᱛᱮ ᱠᱚ ᱵᱟᱰᱟᱭ ᱦᱚᱪᱚ ᱟᱠᱟᱫᱟ᱾ ᱫᱩᱯᱲᱩᱵ ᱨᱮ ᱥᱮᱴᱮᱨ ᱞᱮᱱ ᱢᱟᱹᱡᱷᱤ ᱵᱟᱵᱟ ᱟᱨ ᱟᱛᱳ ᱢᱚᱬᱮ ᱦᱚᱲ ᱠᱚ ᱞᱟᱹᱭ ᱠᱮᱫᱟ, ᱱᱚᱝᱠᱟᱱ ᱫᱩᱯᱲᱩᱵ ᱟᱨᱦᱚᱸ ᱦᱩᱭ ᱤᱫᱤ ᱞᱮᱱᱠᱷᱟᱱ ᱟᱹᱰᱤ ᱱᱟᱯᱟᱭ ᱦᱩᱭᱩᱜᱼᱟ᱾ ᱜᱳᱰᱰᱟ ᱠᱷᱚᱱ ᱥᱟᱹᱜᱩᱱ ᱠᱷᱚᱵᱚᱨᱤᱭᱟᱹ ᱫᱤᱱᱮᱥ ᱦᱮᱢᱵᱨᱚᱢ᱾ ᱟᱵᱚ ᱛᱤᱦᱤᱧ ᱵᱟᱫ ᱫᱚ ᱵᱟᱵᱚ ᱟᱹᱠᱷᱨᱤᱧᱟ᱾ ᱱᱚᱣᱟ ᱥᱚᱨᱠᱟᱨᱤ ᱠᱟᱹᱱᱩᱱ ᱠᱟᱱᱟ ᱟᱨ ᱥᱚᱨᱠᱟᱨᱤ ᱵᱮᱰ ᱜᱮᱭᱟ, ᱢᱮᱱᱠᱷᱟᱱ ᱛᱤᱦᱤᱧ ᱫᱚ ᱫᱮᱠᱷᱟ ᱫᱮᱠᱷᱤ ᱨᱮ ᱦᱚᱲ ᱠᱚ ᱟᱹᱠᱷᱨᱤᱧ ᱮᱫᱟ᱾ ᱦᱚᱲ ᱠᱚ ᱢᱮᱱᱫᱟ, "ᱚᱱᱮ ᱪᱚ ᱪᱮᱫ ᱦᱚᱸ ᱵᱟᱝ ᱦᱩᱭᱩᱜᱼᱟ᱾" ᱢᱮᱱᱠᱷᱟᱱ ᱦᱩᱭᱩᱜ ᱜᱮᱭᱟ, ᱠᱟᱹᱱᱩᱱᱤ ᱯᱨᱟᱣᱫᱷᱟᱱ ᱜᱮ ᱵᱟᱹᱱᱩᱜᱼᱟ᱾ ᱡᱩᱫᱤ ᱡᱟᱹᱢᱤᱱ ᱟᱹᱠᱷᱨᱤᱧᱚᱜ ᱠᱟᱱ ᱠᱷᱟᱡ, ᱟᱢ ᱢᱟᱹᱡᱷᱤ ᱦᱟᱲᱟᱢ ᱯᱚᱫ ᱦᱚᱸ ᱪᱟᱵᱟᱜ ᱛᱟᱢᱟ᱾ ᱡᱟᱦᱟᱸᱭ ᱥᱤᱠᱟᱭᱚᱛ ᱞᱮᱠᱷᱟᱱ ᱡᱮ ᱱᱚᱣᱟ ᱢᱚᱣᱡᱟ ᱨᱮᱭᱟᱜ ᱡᱟᱹᱢᱤᱱ ᱟᱹᱠᱷᱨᱤᱧ ᱮᱱᱟ ᱟᱨ ᱱᱚᱣᱟ ᱨᱮ ᱢᱟᱹᱡᱷᱤ ᱦᱟᱲᱟᱢᱮ ᱫᱚᱥᱠᱚᱛ ᱟᱠᱟᱫᱟ᱾ ᱛᱚ ᱚᱱᱟ SPT act ᱚᱠᱟ ᱵᱚ ᱟᱸᱡᱚᱢ ᱵᱟᱲᱟ ᱟᱠᱟᱫᱼᱟ, ᱚᱱᱟ ᱨᱮᱜᱮ ᱚᱞ ᱢᱮᱱᱟᱜᱼᱟ ᱡᱮ ᱢᱟᱹᱡᱷᱤ ᱦᱟᱲᱟᱢᱟᱜ ᱠᱟᱹᱢᱤ ᱠᱟᱱᱟ ᱢᱤᱢᱤᱫ ᱢᱚᱣᱡᱟ ᱨᱮᱭᱟᱜ ᱡᱟᱭᱜᱟ ᱡᱩᱢᱤ ᱨᱩᱠᱷᱤᱭᱟᱹ, ᱫᱟᱨᱮ ᱱᱟᱹᱲᱤ ᱵᱟᱧᱪᱟᱣ, ᱟᱨ ᱡᱩᱫᱤ ᱩᱱᱤ ᱜᱮ ᱟᱹᱠᱷᱨᱤᱧ ᱠᱷᱟᱡ, ᱛᱚᱵᱮ ᱫᱚ ᱩᱱᱤ ᱫᱚ ᱠᱟᱹᱱᱩᱱ ᱨᱮᱭᱟᱜ ᱯᱷᱟᱸᱫᱟ ᱨᱮ ᱯᱟᱲᱟᱜᱼᱟ ᱟᱨ ᱩᱱᱤᱭᱟᱜ ᱯᱨᱚᱫᱷᱟᱱᱤ ᱚᱠᱟ ᱯᱟᱴᱴᱟ ᱠᱟᱱ ᱛᱟᱭᱟ, ᱚᱱᱟ ᱦᱚᱸ ᱠᱷᱟᱨᱤᱡᱚᱜ ᱛᱟᱭᱟ᱾ ᱚᱱᱟ ᱤᱭᱟᱹᱛᱮ ᱱᱚᱣᱟ ᱫᱚ ᱮᱲᱮ ᱠᱟᱛᱷᱟ ᱫᱚ ᱵᱟᱝ ᱠᱟᱱᱟ, ᱟᱵᱚᱣᱟᱜ ᱥᱚᱝᱜᱚᱴᱷᱚᱱ ᱨᱮᱭᱟᱜ ᱠᱟᱛᱷᱟ ᱫᱚ ᱵᱟᱝ ᱠᱟᱱᱟ, ᱱᱚᱣᱟ ᱫᱚ ᱠᱟᱹᱱᱩᱱ ᱨᱮᱭᱟᱜ ᱠᱟᱛᱷᱟ᱾ ᱠᱚ ᱡᱟᱨᱣᱟᱜ ᱠᱟᱱ ᱛᱟᱦᱮᱸᱜᱼᱟ, ᱱᱩᱱᱟᱹᱜ ᱰᱷᱮᱨ ᱦᱚᱲ ᱫᱚ ᱵᱟᱵᱚ ᱡᱟᱨᱣᱟᱜ ᱠᱟᱱ ᱛᱟᱦᱮᱸᱜᱼᱟ᱾ ᱢᱮᱱᱠᱷᱟᱱ ᱮᱱᱦᱚᱸ ᱵᱟᱝ, ᱟᱨ ᱥᱚᱨᱠᱟᱨ ᱴᱷᱮᱱ ᱰᱤᱢᱟᱱᱰ ᱫᱚ ᱦᱟᱢᱮᱥᱟ ᱛᱟᱦᱮᱱ ᱠᱟᱱ ᱛᱟᱦᱮᱸᱜᱼᱟ ᱡᱮ ᱟᱞᱮ ᱥᱚᱢᱟᱡᱽ ᱨᱮ ᱱᱤᱝᱠᱟ ᱦᱚᱲᱟᱜ ᱵᱟᱦᱟᱞ ᱦᱩᱭᱩᱜ ᱡᱟᱹᱨᱩᱲ᱾ ᱟᱨ ᱱᱚᱝᱠᱟᱱᱟᱜ ᱰᱤᱢᱟᱱᱰ ᱯᱚᱛᱨᱚ ᱢᱩᱠᱷᱭᱚᱢᱚᱱᱛᱨᱤ, ᱨᱟᱡᱽᱯᱟᱞ ᱥᱮ ᱨᱟᱡᱽ ᱥᱚᱨᱠᱟᱨ ᱨᱮ ᱡᱟᱦᱟᱸᱭ ᱜᱮ ᱢᱚᱱᱛᱨᱤ ᱠᱚ ᱛᱟᱦᱮᱸ ᱠᱟᱱ, ᱩᱱᱠᱩ ᱴᱷᱮᱱ ᱪᱤᱴᱷᱤ ᱯᱟᱹᱛᱨᱤ ᱠᱟᱛᱮ ᱵᱟᱰᱟᱭ ᱦᱚᱪᱚᱭᱮᱫ ᱠᱚ ᱛᱟᱦᱮᱸᱜᱼᱟ ᱵᱚᱞᱮ ᱟᱞᱮᱭᱟᱜ ᱥᱚᱢᱟᱡᱽ ᱨᱮᱭᱟᱜ ᱢᱟᱝ ᱱᱚᱣᱟ ᱠᱚ ᱠᱟᱱ ᱛᱟᱞᱮᱭᱟ, ᱥᱚᱢᱟᱡᱽ ᱨᱮᱱ ᱦᱚᱲ ᱛᱮᱦᱮᱧ ᱱᱩᱠᱩ ᱠᱚ ᱵᱟᱠᱚ ᱵᱟᱦᱟᱞ ᱛᱮ ᱛᱮᱦᱮᱧ ᱥᱚᱢᱟᱡᱽ ᱨᱮᱭᱟᱜ ᱢᱤᱢᱤᱫ ᱵᱤᱫᱷᱤ ᱵᱮᱵᱚᱥᱛᱷᱟ ᱪᱟᱨᱢᱟᱨᱟᱜ ᱠᱟᱱᱟ, ᱢᱮᱛᱟᱜ ᱢᱮ ᱟᱫᱚᱜ ᱠᱟᱱᱟ᱾ ᱟᱨ ᱱᱚᱣᱟ ᱥᱚᱨᱠᱟᱨᱮ ᱜᱚᱢ ᱠᱮᱫᱟ, ᱟᱸᱡᱚᱢ ᱠᱮᱫᱟᱭ᱾ ᱟᱨ ᱜᱚᱰᱰᱟ ᱡᱮᱞᱟ ᱨᱮ ᱯᱨᱚᱛᱷᱚᱢ ᱵᱟᱨ ᱟᱵᱚᱨᱮᱱ ᱞᱮᱠᱷᱟ ᱦᱚᱲ ᱱᱚᱰᱮ ᱯᱚᱭᱥᱟ ᱠᱚ ᱧᱟᱢ ᱠᱮᱫᱟ᱾ ᱛᱮᱦᱮᱧ ᱱᱚᱣᱟ ᱠᱚᱫᱚ ᱥᱚᱝᱜᱚᱴᱷᱚᱱ ᱨᱮᱭᱟᱜ ᱫᱮᱱ ᱠᱟᱱ ᱜᱮᱭᱟ, ᱱᱚᱣᱟ ᱠᱚᱫᱚ ᱥᱚᱝᱜᱚᱴᱷᱚᱱ ᱨᱮᱭᱟᱜ ᱵᱤᱪᱟᱨ ᱠᱟᱱ ᱜᱮᱭᱟ, ᱫᱟᱲᱮ ᱠᱟᱱ ᱜᱮᱭᱟ ᱡᱮ ᱟᱵᱚᱨᱮᱱ ᱞᱮᱠᱷᱟ ᱦᱚᱲ ᱯᱚᱭᱥᱟ ᱧᱟᱧᱟᱢ ᱠᱚ ᱮᱦᱚᱵ ᱠᱮᱫᱟ᱾ ᱢᱮᱛᱟᱜ ᱢᱮ ᱛᱤᱦᱤᱧ ᱚᱠᱟ ᱥᱤᱞᱯᱤᱧ ᱫᱩᱣᱟᱹᱨ ᱥᱤᱧ ᱛᱟᱦᱮᱸ ᱠᱟᱱ, ᱚᱱᱟ ᱥᱚᱝᱜᱚᱴᱷᱚᱱ ᱦᱚᱛᱮ ᱛᱮ ᱚᱱᱟ ᱫᱚᱠᱚ ᱡᱷᱤᱡ ᱠᱮᱫᱟ᱾ ᱟᱨ ᱱᱤᱛᱚᱜ ᱱᱚᱣᱟ ᱥᱤᱞᱯᱤᱧ ᱡᱷᱤᱡ ᱮᱱ ᱠᱷᱟᱡ ᱫᱚ ᱟᱵᱚ ᱛᱤᱦᱤᱧ ᱵᱟᱝ ᱜᱟᱯᱟ ᱡᱟᱹᱨᱩᱲ ᱵᱚ ᱵᱚᱞᱚᱜ ᱜᱮᱭᱟ᱾ ᱛᱷᱚᱲᱟ ᱜᱟᱱ ᱟᱥᱨᱟ ᱟᱨ ᱵᱤᱥᱣᱟᱥ ᱵᱚ ᱫᱚᱦᱚᱭᱟ᱾ ᱮᱱᱛᱮ ᱛᱤᱱ ᱠᱷᱚᱱ ᱱᱚᱣᱟ ᱞᱚᱠᱰᱟᱣᱩᱱ ᱮᱦᱚᱵ ᱟᱠᱟᱱᱟ, ᱮᱠ ᱫᱚ ᱞᱚᱠᱰᱟᱣᱩᱱ ᱟᱨ ᱢᱤᱫ ᱢᱟ ᱯᱚᱫᱟᱫᱷᱤᱠᱟᱨᱤ ᱢᱤᱫ ᱨᱚᱜᱚᱲ ᱠᱚ ᱵᱚᱫᱚᱞᱚᱜ ᱠᱟᱱᱟ᱾ ᱱᱚᱣᱟ ᱠᱟᱨᱚᱱ ᱛᱮ ᱥᱟᱹᱨᱤᱱᱟᱜ ᱜᱮ ᱟᱭᱢᱟ ᱞᱮᱠᱟ ᱦᱚᱲ ᱫᱚ ᱵᱟᱠᱚ ᱵᱟᱦᱟᱞ ᱟᱠᱟᱱ ᱛᱟᱵᱚᱱᱟ᱾ ᱱᱚᱣᱟ ᱨᱮᱭᱟᱜ ᱛᱟᱠᱞᱤᱯ, ᱱᱚᱣᱟ ᱨᱮᱭᱟᱜ ᱫᱩᱠ ᱱᱚᱣᱟ ᱥᱚᱝᱜᱚᱴᱷᱚᱱ ᱜᱟᱞᱢᱟᱨᱟᱣ ᱨᱮᱭᱟᱜ ᱤᱧ ᱞᱟᱹᱭ ᱥᱚᱫᱚᱨ ᱟᱵᱚᱱᱟ᱾ ᱟᱥᱚᱠᱟᱭᱛᱮ ᱛᱮᱦᱮᱧᱟᱜ ᱟᱵᱚᱣᱟᱜ ᱢᱤᱫᱴᱮᱱ ᱢᱟᱝ ᱢᱮᱱᱟᱜᱼᱟ, ᱢᱟᱝ ᱯᱟᱛᱨᱟ, ᱚᱱᱟᱧ ᱯᱟᱲᱦᱟᱣ ᱟᱸᱡᱚᱢ ᱞᱟᱦᱟ ᱟᱵᱚᱱᱟ᱾ प्रेषक मांझी परगना सरदार संघ बोआरीजोर, सेवा में श्रीमान अंचलाधिकारी महोदय बोआरीजोर गोड्डा। विषय चार सूत्री मांगों के संबंध में। महाशय, उपरोक्त विषय के संदर्भ में कहना है कि आज दिनांक 15/9/2021 को मांझी परगना सरदार संघ द्वारा प्रखंड सभागार में आहूत बैठक पर निम्न मांगें रखी गई हैं। पहला मांग ᱟᱵᱚᱣᱟᱜ ᱧᱟᱯᱟᱢ 4654 दिनांक 22/11/2018 आदेश के आलोक में कहना है कि अंचल बोआरीजोर में रिक्त पदों पर परगनेत, ग्राम प्रधान, चकलादार, सरदार, परानिक, जग परानिक, जग मांझी, नायकी, कुडम नायकी, गोडेत, लासर टेंगोज, पटवारी आदि का बहाल शीघ्र किया जाए। ᱫᱚᱥᱟᱨᱟᱜ ᱢᱟᱝ, ᱜᱨᱟᱢ ᱯᱨᱚᱫᱷᱟᱱ, ᱯᱟᱨᱟᱱᱤᱠ, ᱡᱚᱜᱽ ᱯᱟᱨᱟᱱᱤᱠ, ᱡᱚᱜᱽ ᱢᱟᱹᱡᱷᱤ, ᱱᱟᱭᱠᱮ, ᱠᱩᱰᱟᱹᱢ ᱱᱟᱭᱠᱮ, ᱜᱚᱰᱮᱛ आदि का बकाया सम्मान राशि शीघ्र भुगतान किया जाए। ᱛᱮᱥᱟᱨᱟᱜ ᱢᱟᱝ, अंचल द्वारा ऑनलाइन रेंट वसूली शीघ्र बंद किया जाए। ᱯᱩᱱᱟᱜ, ᱯᱨᱚᱠᱷᱚᱸᱰ ᱛᱮᱦᱮᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚ ᱵᱩᱜᱤ ᱨᱮᱜᱮ ᱵᱚᱱ ᱛᱟᱦᱮᱸ ᱠᱚᱜ ᱢᱟ᱾ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾